ᱪᱮᱱᱟᱵ ᱵᱨᱤᱡᱽ᱾ ᱱᱚᱣᱟ ᱵᱨᱤᱡᱽ ᱫᱚ ᱯᱮᱨᱤᱥ ᱨᱮᱱᱟᱜ ᱟᱭᱯᱷᱮᱞ ᱴᱟᱣᱟᱨ ᱠᱷᱚᱱ ᱦᱚᱸ 35 ᱢᱤᱴᱟᱨ ᱩᱥᱩᱞᱟᱱ ᱟᱨ ᱣᱟᱨᱞᱰ ᱨᱮᱱᱟᱜ ᱦᱟᱭᱮᱥᱴ ᱵᱨᱤᱡᱽ ᱠᱟᱱᱟ ᱱᱚᱣᱟ ᱪᱮᱱᱟᱵ ᱵᱨᱤᱡᱽ ᱫᱚ᱾ ᱦᱟᱞᱮ ᱜᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱱᱚᱣᱟ ᱵᱨᱤᱡᱽ ᱨᱮᱱᱟᱜ ᱩᱫᱽᱵᱳᱫᱚᱱ ᱠᱮᱫᱟᱭ᱾ ᱱᱚᱣᱟ ᱵᱨᱤᱡᱽ ᱨᱮᱱᱟᱜ ᱟᱹᱰᱤ ᱟᱭᱢᱟ ᱠᱷᱟᱥᱤᱭᱟᱛ ᱠᱟᱛᱷᱟ ᱢᱮᱱᱟᱜ ᱟᱠᱟᱫᱟ᱾ ᱪᱮᱫ ᱞᱮᱠᱟ? ᱱᱚᱣᱟ ᱪᱮᱱᱟᱵ ᱵᱨᱤᱡᱽ ᱫᱚ ᱵᱷᱩᱢᱤᱠᱚᱢᱯᱚ ᱛᱮᱦᱚᱸ ᱵᱟᱝ ᱞᱟᱲᱟᱜᱼᱟ ᱟᱨ ᱵᱤᱥᱯᱷᱳᱨᱚᱱ ᱛᱮᱦᱚᱸ ᱵᱟᱝ ᱫᱷᱟᱥᱠᱟᱜᱼᱟ᱾ ᱱᱩᱱᱟᱹᱜ ᱠᱮᱴᱮᱡ ᱟᱱᱟᱜ ᱢᱤᱫᱴᱮᱱ ᱵᱨᱤᱡᱽ ᱠᱟᱱᱟ᱾ ᱱᱚᱣᱟ ᱵᱨᱤᱡᱽ ᱨᱮᱱᱟᱜ ᱠᱟᱹᱢᱤ ᱦᱚᱨᱟ ᱠᱚ ᱩᱫᱩᱜᱟ ᱡᱮ ᱵᱷᱟᱨᱚᱛ ᱨᱮᱱ ᱤᱧᱡᱤᱱᱤᱭᱟᱨ ᱚᱱᱟ ᱥᱟᱶᱛᱮ ᱵᱤᱜᱽᱜᱟᱱᱤ ᱠᱚᱣᱟᱜ ᱱᱤᱨᱵᱷᱩᱞ ᱢᱤᱫᱴᱮᱱ ᱠᱟᱹᱢᱤ ᱦᱚᱨᱟ ᱨᱮᱱᱟᱜ ᱥᱟᱹᱨᱭᱟᱹᱲ᱾ ᱱᱚᱣᱟ ᱵᱨᱤᱡᱽ ᱵᱮᱱᱟᱣ ᱛᱮ ᱞᱟᱜᱽᱵᱷᱟᱜᱽ 43,000 ᱠᱟᱨᱳᱲ ᱴᱟᱠᱟ ᱵᱮᱭ ᱟᱠᱟᱱᱟ᱾ ᱱᱚᱣᱟ ᱠᱟᱥᱢᱤᱨ ᱠᱷᱚᱱ ᱠᱚᱱᱱᱟᱠᱩᱢᱟᱨᱤ ᱫᱷᱟᱹᱵᱤᱡ ᱡᱟᱦᱟᱸ ᱰᱟᱦᱟᱨ, ᱚᱱᱟᱭ ᱠᱟᱱᱮᱠᱴ ᱟᱠᱟᱫᱟ ᱥᱮ ᱡᱚᱲᱟᱣ ᱟᱠᱟᱫᱟ᱾